ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱤᱧᱟᱹᱜ ᱯᱷᱳᱱ ᱨᱮ ᱥᱴᱳᱨᱮᱡᱽ ᱠᱷᱩᱵ ᱠᱚᱢ, ᱚᱱᱟ ᱦᱚᱛᱮᱡ ᱛᱮ ᱯᱨᱚᱛᱮᱠ ᱫᱤᱱ ᱵᱷᱞᱚᱜ ᱵᱟᱹᱧ ᱵᱮᱱᱟᱣ ᱫᱟᱲᱮᱭᱟᱜ ᱠᱟᱱᱟ, ᱟᱨ ᱠᱟᱹᱢᱤ ᱠᱚ ᱪᱚᱠᱠᱚᱨ ᱨᱮ ᱯᱨᱚᱛᱮᱠ ᱫᱤᱱ ᱮᱰᱤᱴ ᱠᱟᱛᱮ ᱟᱯᱞᱳᱰ ᱦᱚᱸ ᱵᱟᱹᱧ ᱫᱟᱲᱮᱭᱟᱜ ᱠᱟᱱᱟ᱾ ᱟᱨ ᱫᱤᱫᱤᱭᱟᱜ ᱦᱚᱨᱚᱜ ᱪᱤᱱ ᱵᱷᱤᱰᱤᱭᱳ ᱟᱲᱟᱜ ᱯᱚᱨᱮ ᱟᱹᱰᱤ ᱦᱚᱲ ᱜᱮᱠᱚ ᱠᱚᱢᱮᱱᱴ ᱤᱧ ᱠᱟᱱᱟ, "ᱫᱤᱫᱤ ᱛᱟᱲᱟᱛᱟᱲᱤ ᱵᱷᱤᱰᱤᱭᱳ ᱟᱲᱟᱜᱽ ᱢᱮ᱾" ᱛᱚ ᱤᱧ ᱦᱚᱸᱧ ᱪᱮᱥᱴᱟᱭ ᱜᱮᱭᱟ ᱛᱟᱲᱟᱛᱟᱲᱤ ᱵᱷᱤᱰᱤᱭᱳ ᱟᱲᱟᱜ ᱨᱮᱱᱟᱜ, ᱢᱮᱱᱠᱷᱟᱱ ᱮᱰᱤᱴ ᱵᱟᱝᱛᱮ, ᱥᱚᱢᱚᱭ ᱵᱟᱝᱛᱮ ᱵᱟᱹᱧ ᱮᱰᱤᱴ ᱦᱚᱫ ᱫᱟᱲᱮᱭᱟᱜ ᱠᱟᱱᱟ᱾ ᱟᱨ ᱥᱟᱨᱟᱫᱤᱱ ᱮᱢᱚᱱ ᱠᱟᱹᱢᱤ ᱠᱟᱛᱮ ᱧᱤᱫᱟᱹ ᱵᱮᱲᱟ ᱢᱟᱱᱮ ᱮᱰᱤᱴ ᱮᱰᱤᱴ ᱛᱮᱜᱮᱧ ᱡᱟᱹᱯᱤᱫᱟᱹᱧ᱾ ᱛᱚ ᱚᱱᱟ ᱦᱚᱛᱮᱡ ᱛᱮ ᱥᱚᱢᱚᱭ ᱢᱚᱛᱚ ᱵᱷᱤᱰᱤᱭᱳ ᱵᱟᱹᱧ ᱟᱲᱟᱜ ᱫᱟᱲᱮᱭᱟᱜ ᱠᱟᱱᱟ, ᱢᱟᱱᱮ ᱛᱟᱲᱟᱛᱟᱲᱤ ᱵᱷᱤᱰᱤᱭᱳ ᱵᱟᱹᱧ ᱟᱲᱟᱜ ᱫᱟᱲᱮᱭᱟᱜ ᱠᱟᱱᱟ᱾ ᱛᱚ ᱴᱷᱤᱠ ᱜᱮᱭᱟ, ᱤᱧᱤᱧ ᱪᱮᱥᱴᱟᱭᱟᱹᱧ ᱯᱨᱚᱛᱮᱠ ᱫᱤᱱ ᱵᱷᱤᱰᱤᱭᱳ ᱟᱲᱟᱜ ᱨᱮᱱᱟᱜ ᱟᱨ ᱛᱟᱲᱟᱛᱟᱲᱤ ᱧᱚᱜ ᱵᱷᱤᱰᱤᱭᱳ ᱟᱲᱟᱜ ᱨᱮᱱᱟᱜ᱾ ᱡᱟᱠᱜᱮ, ᱛᱮᱦᱮᱧ ᱫᱚ 21 ᱛᱟᱹᱨᱤᱠᱷ ᱟᱨ ᱦᱟᱛᱮ ᱢᱟᱛᱨᱚ ᱢᱮᱱᱟᱜᱼᱟ 4 ᱫᱤᱱ ᱜᱟᱱ, 4-5 ᱫᱤᱱ ᱜᱟᱱ᱾ ᱛᱚ ᱚᱱᱟᱜᱮ ᱛᱮᱦᱮᱧ ᱫᱚ ᱟᱫᱚ ᱵᱟᱲᱜᱮ ᱠᱚ ᱠᱟᱹᱴᱤᱡ ᱥᱟᱯᱷᱟᱭ ᱦᱩᱭᱩᱜ ᱞᱟᱹᱜᱤᱫ᱾ ᱯᱮᱱᱰᱮᱞ ᱚᱞᱨᱮᱰᱤ ᱮᱛᱚᱦᱚᱵ ᱟᱠᱟᱱᱟ, ᱟᱨ ᱡᱮᱦᱮᱛᱩ ᱫᱚᱢᱮ ᱫᱷᱩᱢᱫᱷᱟᱢ ᱠᱟᱛᱮ ᱫᱚ ᱵᱟᱯᱞᱟ ᱫᱚ ᱵᱟᱝ ᱦᱩᱭᱩᱜ ᱠᱟᱱᱟ, ᱢᱟᱱᱮ ᱵᱟᱵᱟᱭ ᱫᱚ ᱥᱚᱵ ᱥᱚᱢᱚᱭ ᱠᱷᱚᱡᱽ ᱟᱠᱟᱫ ᱛᱟᱦᱮᱸᱫ ᱡᱮ ᱡᱟᱦᱟᱸ ᱞᱮᱠᱟ ᱦᱩᱭᱩᱜᱼᱟ ᱟᱵᱚ ᱥᱟᱱᱛᱟᱲᱟᱜ ᱵᱟᱯᱞᱟ ᱚᱱᱠᱟ ᱜᱮ᱾ ᱟᱨ ᱦᱮᱸ, ᱟᱹᱰᱤ ᱦᱚᱲ ᱯᱮ ᱠᱚᱢᱮᱱᱴ ᱮᱫᱟ ᱡᱮ ᱱᱚᱣᱟ ᱫᱚ ᱥᱟᱱᱛᱟᱲ ᱵᱟᱯᱞᱟ ᱞᱮᱠᱟ ᱫᱚ ᱵᱟᱝ ᱦᱩᱭᱩᱜ ᱠᱟᱱᱟ᱾ ᱫᱮᱠᱷᱚ, ᱯᱨᱚᱛᱷᱚᱢ ᱨᱮᱜᱮᱧ ᱞᱟᱹᱭ ᱟᱯᱮ ᱞᱮᱜᱮ, ᱫᱮᱥ ᱜᱩᱱᱮ ᱵᱷᱮᱥ ᱨᱟᱡᱟ ᱜᱩᱱᱮ ᱯᱨᱚᱡᱟ᱾ ᱱᱚᱣᱟ ᱯᱨᱚᱛᱮᱠᱴᱟ ᱵᱷᱤᱰᱤᱭᱳ ᱨᱮᱜᱮ ᱡᱟᱹᱱᱤᱡ ᱱᱚᱣᱟ ᱠᱟᱛᱷᱟ ᱫᱚᱧ ᱨᱚᱲ ᱟᱠᱟᱫ ᱜᱤᱭᱟᱹᱧ, ᱠᱟᱨᱚᱱ ᱟᱵᱚ ᱥᱟᱱᱛᱟᱲ ᱟᱞᱟᱫᱟ ᱟᱞᱟᱫᱟ ᱡᱟᱭᱜᱟ ᱨᱮ ᱟᱞᱟᱫᱟ ᱟᱞᱟᱫᱟ ᱱᱤᱭᱚᱢ ᱱᱮᱢᱟᱪᱟᱨ ᱛᱮᱵᱚᱱ ᱠᱟᱹᱢᱤᱭᱟᱵᱚᱱ᱾ ᱛᱚ ᱥᱮ ᱠᱷᱮᱛᱨᱮ ᱟᱯᱮ ᱥᱮᱱᱟᱜ ᱟᱞᱮ ᱥᱮᱱᱟᱜ ᱵᱟᱝ ᱢᱤᱫᱚᱜᱼᱟ᱾ ᱟᱞᱮ ᱱᱚᱰᱮ ᱟᱹᱛᱩ ᱢᱚᱬᱮ ᱦᱚᱲ ᱢᱮᱱᱟᱜ ᱠᱚᱣᱟ, ᱟᱞᱮ ᱱᱚᱰᱮ ᱥᱮᱫᱟᱭ ᱢᱟᱱᱮ ᱪᱮᱫ ᱤᱧ ᱞᱟᱹᱭᱟ, ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱡᱟᱦᱟᱸ ᱞᱮᱠᱟ ᱠᱚ ᱩᱫᱩᱜ ᱟᱞᱮ ᱠᱟᱱᱟ ᱠᱚ, ᱡᱟᱦᱟᱸ ᱞᱮᱠᱟ ᱠᱚ ᱞᱟᱹᱭ ᱟᱞᱮ ᱠᱟᱱᱟ, ᱚᱱᱠᱟ ᱜᱮ ᱱᱚᱰᱮᱱᱟᱜ ᱠᱟᱹᱢᱤ ᱪᱟᱞᱟᱜ ᱠᱟᱱᱟ᱾ ᱛᱚ ᱚᱱᱟ ᱠᱷᱟᱹᱛᱤᱨ ᱱᱚᱣᱟ ᱞᱟᱹᱭ ᱫᱚ ᱵᱟᱝ ᱴᱷᱤᱠᱟ ᱡᱮ ᱟᱞᱮ ᱡᱟᱦᱟᱸ ᱱᱤᱭᱚᱢ ᱱᱮᱢᱟᱪᱟᱨ ᱢᱟᱱᱟᱣ ᱠᱟᱛᱮ ᱵᱟᱯᱞᱟ ᱦᱩᱭᱩᱜ ᱠᱟᱱᱟ, ᱚᱱᱟ ᱫᱚ ᱵᱷᱩᱞ ᱜᱮᱭᱟ ᱢᱮᱱᱛᱮ᱾ ᱛᱚ ᱡᱟᱠ ᱜᱮ, ᱚᱱᱟ ᱠᱚ ᱱᱤᱭᱮ ᱠᱚᱱᱴᱨᱳᱵᱷᱟᱨᱥᱤ ᱨᱮᱱᱟᱜ ᱪᱮᱫ ᱦᱚᱸ ᱵᱟᱝ ᱠᱟᱱᱟ᱾ ᱵᱚᱦᱚᱜ ᱨᱮ ᱢᱤᱫᱴᱮᱱ ᱠᱟᱛᱷᱟ ᱫᱚᱦᱚ ᱞᱟᱹᱠᱛᱤ ᱡᱮ ᱦᱳᱭᱛᱳ ᱚᱱᱛᱮ ᱫᱚ, ᱦᱳᱭᱛᱳ ᱟᱯᱮ ᱥᱮᱫ ᱫᱚ ᱚᱱᱠᱟ, ᱟᱞᱮ ᱥᱮᱫ ᱫᱚ ᱱᱚᱝᱠᱟ, ᱦᱮᱸ ᱥᱮ? ᱛᱚ ᱴᱷᱤᱠ ᱜᱮᱭᱟ, ᱛᱟᱦᱚᱞᱮ ᱱᱚᱜᱼᱚᱭ ᱯᱮᱱᱰᱮᱞ ᱨᱮᱱᱟᱜ ᱠᱟᱹᱢᱤ ᱮᱛᱚᱦᱚᱵ ᱟᱠᱟᱱᱟ᱾ ᱱᱚᱰᱮ ᱦᱟᱸᱜ ᱫᱟᱠᱟ ᱡᱚᱢ ᱞᱟᱹᱜᱤᱫ, ᱱᱚᱣᱟ ᱫᱷᱟᱨᱮ ᱦᱚᱸ ᱫᱟᱠᱟ ᱡᱚᱢ ᱞᱟᱹᱜᱤᱫ ᱜᱮ ᱛᱷᱚᱲᱟ, ᱢᱟᱱᱮ ᱫᱩᱲᱩᱵ ᱵᱟᱲᱟ ᱞᱟᱹᱜᱤᱫ ᱡᱩᱛ ᱦᱩᱭᱩᱜ ᱠᱟᱱᱟ᱾ ᱟᱨ ᱱᱚᱜᱼᱚ ᱱᱟ ᱫᱷᱟᱨᱮ ᱢᱟᱢᱤ ᱜᱚᱲᱚᱢ ᱛᱟᱠᱚ, ᱦᱚᱸᱜᱼᱚ ᱱᱟ ᱫᱷᱟᱨᱮ ᱫᱚ ᱦᱩᱭᱩᱜ ᱠᱟᱱᱟ ᱫᱟᱠᱟ ᱤᱥᱤᱱ ᱞᱟᱹᱜᱤᱫ ᱟᱨᱠᱤ᱾ ᱡᱮᱦᱮᱛᱩ ᱚᱲᱟᱜ ᱥᱩᱨ, ᱡᱩᱫᱤ ᱦᱟᱸᱜ ᱦᱚᱭ ᱫᱟᱜ ᱫᱤᱱ ᱠᱟᱱᱟ ᱛᱚ, ᱡᱩᱫᱤ ᱦᱚᱭ ᱫᱟᱜᱟᱭ, ᱛᱚ ᱚᱱᱟ ᱦᱚᱛᱮᱡ ᱛᱮ ᱚᱱᱟ ᱚᱱᱛᱮ ᱚᱲᱟᱜ ᱢᱮᱱᱟᱜᱼᱟ, ᱚᱱᱛᱮ ᱡᱚᱛᱚ ᱡᱤᱱᱤᱥ ᱠᱷᱟᱹᱲ ᱜᱟᱱᱚᱜᱼᱟ᱾ ᱟᱨ ᱱᱚᱜᱼᱚ ᱱᱚᱰᱮ ᱦᱩᱭᱩᱜ ᱠᱟᱱᱟ ᱚᱱᱟ ᱡᱟᱦᱟᱸ ᱥᱟᱡᱟᱣ, ᱫᱟᱠᱟ ᱠᱚ ᱥᱟᱡᱟᱣ ᱠᱟᱛᱮ ᱫᱚᱦᱚᱭᱟᱠᱚ ᱱᱚᱰᱮ᱾ ᱛᱚ ᱚᱱᱟ ᱥᱟᱡᱟᱣ ᱠᱟᱛᱮ ᱤᱧ ᱞᱟᱹᱭᱫᱟ, ᱟᱨ ᱯᱮ ᱞᱟᱹᱭᱫᱟ ᱡᱮ ᱵᱩᱯᱷᱮ ᱥᱤᱥᱴᱮᱢ ᱥᱮ ᱪᱮᱫ, ᱩᱱᱟᱹᱜ ᱫᱚ ᱵᱟᱝ, ᱩᱱᱟᱹᱜ ᱦᱟᱭ ᱯᱷᱟᱭ ᱠᱳᱱᱳ ᱵᱮᱯᱟᱨ ᱫᱚ ᱵᱟᱝ ᱠᱟᱱᱟ᱾ ᱛᱚ ᱱᱚᱜᱼᱚᱭ ᱱᱤᱱ ᱢᱟᱨᱟᱝ ᱛᱮ ᱦᱟᱸᱜ ᱡᱩᱛ ᱦᱩᱭᱩᱜ ᱠᱟᱱᱟ᱾ ᱱᱚᱰᱮ ᱡᱟᱹᱱᱤᱡ ᱠᱷᱟᱱ ᱦᱟᱸᱜ ᱯᱟᱨᱴᱤᱥᱚᱱ ᱛᱟᱦᱮᱱᱟ, ᱱᱚᱛᱮ ᱠᱤᱪᱷᱩ ᱠᱚ ᱫᱩᱲᱩᱵ ᱟᱠᱚ, ᱱᱚᱛᱮ ᱠᱤᱪᱷᱩ ᱠᱚ ᱫᱩᱲᱩᱵᱼᱟ, ᱚᱱᱠᱟ᱾ ᱛᱚ ᱪᱚᱞᱚ, ᱱᱚᱣᱟ ᱠᱚ ᱱᱤᱛᱚᱜ ᱫᱚ ᱟᱫᱚ ᱥᱟᱯᱷᱟᱭ ᱦᱩᱭᱩᱜᱼᱟ᱾ ᱤᱧ ᱫᱚᱢᱮ ᱠᱟᱹᱢᱤᱧ ᱫᱟᱲᱮᱭᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱦᱮᱸ, ᱤᱧ ᱞᱮᱠᱟ ᱫᱚ ᱡᱚᱛᱚ ᱠᱟᱹᱢᱤ ᱜᱮ ᱠᱟᱹᱴᱤᱡ ᱠᱟᱹᱴᱤᱡ ᱫᱚᱧ ᱵᱟᱲᱟᱭ ᱜᱮᱭᱟ᱾ ᱵᱤᱥᱮᱥ ᱠᱚᱨᱮ ᱱᱚᱝᱠᱟ ᱥᱟᱯᱷᱟ ᱥᱟᱹᱯᱷᱤ ᱠᱟᱹᱢᱤ, ᱨᱩᱢ ᱠᱚ ᱜᱩᱪᱷᱟᱹᱣ ᱠᱟᱹᱢᱤ, ᱱᱚᱣᱟ ᱠᱚᱫᱚ ᱟᱹᱰᱤ ᱡᱟᱹᱥᱛᱤ ᱜᱤᱧ ᱠᱩᱥᱤᱭᱟᱜ ᱜᱤᱭᱟᱹᱧ᱾ ᱛᱚ ᱡᱟᱠ ᱜᱮ, ᱜᱚᱜᱚ ᱛᱟᱠᱚ ᱫᱚ ᱡᱚᱛᱚ ᱠᱚ ᱡᱚᱢ ᱵᱟᱲᱟᱭ ᱫᱟᱠᱚ, ᱤᱧ ᱫᱚ ᱮᱠᱞᱟ ᱜᱮ ᱟᱯᱟᱛᱚᱛᱚ ᱵᱟᱲᱜᱮ ᱥᱟᱯᱷᱟᱧ ᱫᱷᱩᱨᱟᱹᱣ ᱦᱟᱛᱟᱲ ᱠᱟᱹᱱᱟᱹᱧ᱾ ᱜᱚᱜᱚ ᱛᱟᱠᱚ ᱠᱚ ᱥᱟᱹᱛ ᱞᱮᱱᱠᱷᱟᱱ ᱦᱟᱸᱜ ᱜᱚᱲᱚ ᱟᱹᱧᱟ ᱠᱚ ᱱᱟᱜ ᱠᱷᱟᱱ᱾ ᱟᱹᱰᱤ ᱫᱤᱱ ᱠᱷᱚᱱ ᱜᱮ ᱵᱟᱲᱜᱮ ᱫᱚ ᱤᱭᱩᱡᱽ ᱵᱟᱝ ᱦᱩᱭ ᱠᱟᱱᱟ᱾ ᱱᱤᱭᱟᱹ ᱵᱟᱨ ᱦᱩᱲᱩ ᱦᱚᱸ ᱜᱚᱜᱚ ᱢᱤᱫᱴᱟᱝ ᱦᱚᱯᱚᱱ ᱦᱚᱯᱚᱱ ᱵᱟᱲᱜᱮᱭ ᱡᱩᱛ ᱞᱮᱫᱟ, ᱚᱸᱰᱮ ᱜᱮᱠᱚ ᱫᱟᱞ ᱠᱮᱫᱟ ᱠᱚ᱾ ᱜᱚᱴᱟ ᱵᱟᱲᱜᱮ ᱫᱚ ᱚᱱᱟ ᱛᱮᱫᱚ ᱥᱟᱯᱷᱟ ᱵᱟᱝ ᱦᱩᱭ ᱠᱟᱱᱟ᱾ ᱟᱨ ᱱᱤᱛᱚᱜ ᱫᱚ ᱚᱱᱟ ᱦᱚᱛᱮᱡ ᱛᱮ ᱠᱟᱹᱢᱤ ᱦᱚᱸ ᱠᱟᱹᱴᱤᱡ ᱵᱟᱹᱲᱛᱤ ᱠᱟᱱᱟ, ᱫᱷᱩᱲᱤ ᱦᱚᱸ ᱫᱚᱢᱮ ᱫᱷᱩᱲᱤ ᱠᱟᱱᱟ᱾ ᱟᱨ ᱵᱟᱹᱠᱤ ᱡᱚᱵᱽᱨᱟ ᱠᱚᱢᱟ ᱢᱮᱱᱟᱜ ᱜᱮ᱾ ᱱᱤᱛᱚᱜ ᱫᱚ ᱫᱤᱫᱤᱭᱟᱜ ᱵᱟᱯᱞᱟ, ᱵᱟᱲᱜᱮ ᱨᱮ ᱯᱮᱱᱰᱮᱞ ᱡᱩᱛ ᱦᱩᱭᱩᱜ ᱠᱟᱱᱟ, ᱚᱱᱟ ᱦᱚᱛᱮᱡ ᱛᱮ ᱵᱟᱫᱽᱫᱷᱚ ᱠᱟᱭᱛᱮ ᱵᱟᱲᱜᱮ ᱠᱚᱦᱚᱸ ᱥᱟᱯᱷᱟ ᱦᱩᱭᱩᱜ ᱠᱟᱱᱟ᱾ ᱵᱟᱠᱷᱟᱱ ᱫᱚ ᱩᱱᱟᱹᱜ ᱚᱠᱚᱭ ᱦᱚᱸ ᱥᱚᱢᱚᱭ ᱦᱚᱸ ᱵᱟᱠᱚ ᱧᱟᱢ ᱛᱟᱦᱮᱸᱫ ᱠᱚ ᱵᱟᱲᱜᱮ ᱥᱟᱯᱷᱟ ᱨᱮᱱᱟᱜ᱾ ᱤᱧ ᱡᱚᱠᱷᱚᱱ ᱢᱟᱡᱷᱮ ᱢᱚᱫᱽᱫᱷᱮ ᱦᱳᱥᱴᱮᱞ ᱠᱷᱚᱱᱤᱧ ᱦᱤᱡᱩᱜ ᱛᱟᱦᱮᱸᱫ, ᱩᱱᱤᱧ ᱪᱮᱥᱴᱟᱭ ᱛᱟᱦᱮᱸᱫ ᱜᱚᱴᱟ ᱵᱟᱲᱜᱮ ᱡᱚᱜ ᱥᱟᱯᱷᱟ ᱨᱮᱱᱟᱜ, ᱢᱮᱱᱠᱷᱟᱱ ᱚᱱᱮ ᱯᱨᱚᱪᱩᱨ ᱫᱷᱩᱲᱤ, ᱚᱱᱟ ᱦᱚᱛᱮᱡ ᱛᱮ ᱠᱷᱩᱵ ᱮᱠᱴᱟ ᱡᱚᱜ ᱦᱚᱸ ᱵᱟᱹᱧ ᱠᱩᱥᱤᱭᱟᱜ ᱛᱟᱦᱮᱸᱧ, ᱢᱟᱱᱮ ᱟᱥᱠᱮᱛ ᱜᱤᱧ ᱵᱩᱡᱷᱟᱹᱣ ᱛᱟᱦᱮᱸᱫ ᱟᱨᱠᱤ᱾ ᱛᱚ ᱡᱟᱠ ᱜᱮ, ᱱᱚᱸᱰᱮ ᱫᱚ ᱦᱚᱨᱟ ᱦᱤᱞᱳᱜ ᱯᱟᱛᱲᱟ ᱞᱮ ᱜᱤᱰᱤ ᱞᱮᱫᱟ, ᱚᱱᱟᱜᱮ ᱨᱟᱯᱟᱜ ᱠᱟᱫᱟᱞᱮ, ᱟᱨ ᱚᱱᱟ ᱠᱚᱜᱮ ᱱᱤᱛᱚᱜ ᱫᱚᱧ ᱜᱤᱰᱤ ᱵᱟᱲᱟᱭ ᱫᱟᱹᱧ᱾ ᱢᱮᱭᱟᱝ 8 ᱛᱟᱹᱨᱤᱠᱷ᱾ 8 ᱛᱟᱹᱨᱤᱠᱷ ᱨᱮᱢ ᱦᱮᱡ ᱮᱱᱟ᱾ ᱩᱱᱟᱹᱜ ᱫᱚ ᱡᱟᱢᱮᱢ ᱯᱮᱨᱮᱡ ᱟᱹᱠᱤᱱ ᱠᱟᱱᱟ ᱱᱟ᱾ ᱪᱤᱠᱟᱹ ᱵᱩᱡᱽ ᱫᱟ ᱱᱩᱭ ᱦᱟᱸᱜ? 7 ᱛᱟᱹᱨᱤᱠᱷ᱾ ᱵᱟᱝ, ᱵᱟᱹᱱᱩᱜ ᱠᱟᱫᱟ, ᱩᱱᱤ ᱨᱩᱠᱩ ᱞᱟᱹᱜᱤᱫ ᱠᱟᱹᱴᱤᱡ᱾ ᱫᱤᱫᱤ ᱞᱮᱠᱟ ᱤᱫᱤ ᱢᱮ ᱢᱟ᱾ ᱵᱟᱝ ᱛᱚ, ᱡᱚᱛᱚ ᱠᱚ ᱛᱚᱞ ᱪᱟᱵᱟ ᱠᱮᱫ᱾ ᱯᱩᱸᱡᱤ ᱠᱟᱜ ᱡᱟᱦᱟᱸ ᱠᱚ ᱚᱱᱟ ᱠᱚ ᱞᱟᱦᱟ ᱧᱚᱜ ᱠᱟᱛᱮ ᱜᱤᱰᱤ ᱠᱟᱜ ᱢᱮ᱾ ᱚᱱᱟ ᱢᱟᱫ ᱠᱚ ᱥᱚᱨᱟᱣ ᱞᱮᱠᱷᱟᱱ ᱵᱟᱝ ᱦᱩᱭ ᱠᱚᱜ ᱜᱮᱭᱟ? ᱦᱮᱸ, ᱚᱱᱟ ᱥᱚᱨᱟᱣ 14 ᱵᱟᱨ ᱜᱮ ᱚᱱᱟ ᱢᱟᱫ ᱜᱮ ᱥᱚᱨᱟᱣ ᱠᱟᱫᱟ᱾ ᱦᱟᱸᱰᱮ ᱠᱷᱚᱡ ᱱᱚᱸᱰᱮ ᱫᱚ᱾ ᱚᱱᱠᱟ ᱮᱱᱮᱡ ᱢᱮ, ᱱᱚᱝᱠᱟ, ᱱᱚᱝᱠᱟ, ᱱᱚᱝᱠᱟ᱾ ᱪᱮᱫᱠᱟᱢ ᱮᱱᱮᱡ ᱛᱟᱦᱮᱸᱫ? ᱢᱟᱭᱟ, ᱢᱤᱫ ᱜᱮ ᱡᱟᱢᱟ ᱧᱮᱞᱚᱜ ᱠᱟᱱ ᱛᱟᱵᱤᱱᱟ᱾ ᱮᱱᱮᱡ ᱵᱤᱱ ᱢᱟ᱾ ᱵᱷᱟᱹᱜᱤ ᱪᱮᱦᱨᱟ ᱮᱱᱮᱡ ᱠᱮᱫᱟ, ᱧᱮᱞ ᱢᱮᱭᱟ᱾ ᱟᱢ ᱫᱚ ᱟᱞᱚᱢ᱾ ᱜᱟᱯᱟ ᱵᱟᱹᱵᱩ ᱠᱩᱲᱤ ᱫᱚ ᱞᱮᱠᱟ ᱵᱚᱱ ᱥᱟᱡᱟᱣ ᱠᱟᱭᱟ ᱵᱚᱱ᱾ ᱡᱟᱠ ᱜᱮ, ᱥᱟᱨᱟ ᱫᱤᱱᱚᱢᱟᱱ ᱠᱟᱹᱢᱤ ᱠᱟᱛᱮ ᱯᱷᱟᱭᱱᱟᱞᱤ ᱱᱤᱛᱚᱜ ᱛᱩᱯᱩ ᱵᱟᱲᱟ ᱦᱩᱭᱱᱟ, ᱡᱚᱢ ᱵᱟᱲᱟ ᱦᱩᱭᱱᱟ᱾ ᱟᱨ ᱱᱚᱜᱼᱚᱭ ᱱᱚᱛᱮ ᱯᱩᱨᱟᱹ ᱥᱟᱯᱷᱟ ᱩᱛᱟᱹᱨ ᱦᱩᱭ ᱠᱟᱱᱟ᱾ ᱟᱫᱚ ᱜᱩᱨᱤᱡ ᱞᱮᱠᱷᱟᱱ ᱜᱮ ᱟᱨ ᱛᱷᱚᱲᱟ ᱚᱱᱟ ᱥᱟᱭᱤᱰ ᱛᱮ ᱟᱨᱠᱤ ᱚᱱᱠᱟᱛᱮ ᱠᱟᱹᱴᱤᱡ ᱡᱚᱜ ᱵᱟᱲᱟ ᱞᱮᱠᱷᱟᱱ ᱜᱮ ᱮᱠᱫᱚᱢ ᱪᱮᱫ ᱤᱧ ᱞᱟᱹᱭᱟ, ᱵᱟᱲᱜᱮ ᱥᱟᱯᱷᱟ ᱫᱚ ᱦᱩᱭ᱾ ᱟᱨ ᱱᱤᱛᱚᱜ ᱫᱚ ᱜᱩᱨᱤᱡ ᱥᱟᱯᱷᱟ ᱠᱟᱛᱮ ᱱᱚᱣᱟ ᱠᱚ ᱟᱠᱚ, ᱢᱟᱱᱮ ᱡᱟᱦᱟᱸ ᱯᱮᱱᱰᱮᱞ ᱠᱚ ᱠᱟᱹᱢᱤᱭᱮᱫᱟ ᱯᱮᱱᱰᱮᱞ ᱨᱮ, ᱩᱱᱠᱩ ᱠᱚ ᱱᱚᱣᱟ ᱠᱚᱠᱚ ᱪᱤᱠᱟᱹ ᱵᱟᱲᱟᱭ ᱫᱟᱠᱚ, ᱮᱸᱰᱮᱠᱷᱟᱱ ᱜᱮ ᱦᱩᱭᱱᱟ᱾ ᱟᱨ ᱱᱚᱜᱼᱚᱭ ᱱᱚᱛᱮ ᱦᱚᱸ ᱚᱱᱟ ᱤᱥᱤᱱ ᱥᱮᱱ ᱦᱚᱸ ᱚᱱᱠᱟ ᱜᱮ ᱚᱵᱚᱥᱛᱷᱟ᱾ ᱛᱚ ᱜᱚᱴᱟ ᱥᱮᱢ ᱥᱮᱢ ᱜᱮ ᱦᱩᱭ ᱠᱟᱱᱟ᱾ ᱵᱟᱯᱞᱟ ᱧᱩᱛᱩᱢ ᱛᱮ ᱦᱚᱸᱜᱼᱚᱭ ᱦᱚᱯᱚᱱ ᱴᱟᱣᱟᱜ ᱯᱟᱧᱡᱟᱵᱤ ᱦᱮᱡ ᱟᱠᱟᱱᱟ᱾ ᱟᱹᱰᱤ ᱠᱤᱭᱩᱴ ᱧᱮᱞᱚᱜ ᱠᱟᱱᱟ ᱦᱚᱯᱚᱱ ᱴᱟ, ᱟᱹᱰᱤ ᱦᱮᱱᱰᱥᱟᱢ ᱜᱮ ᱧᱮᱞᱚᱜᱼᱟ᱾ ᱪᱮᱫ ᱥᱟᱞᱟᱜ ᱦᱚᱨᱚᱜᱟ ᱱᱚᱣᱟ? ᱪᱮᱫ ᱥᱟᱞᱟᱜ ᱮᱢ ᱦᱚᱨᱚᱜᱟ ᱦᱚᱯᱚᱱ? ᱯᱤᱝᱠ ᱵᱟᱞᱟ? ᱜᱨᱤᱱ, ᱵᱞᱩ ᱵᱟᱞᱟ ᱛᱟᱦᱮᱸ ᱞᱮᱱᱠᱷᱟᱱ ᱫᱚ ᱟᱨᱚ ᱟᱹᱰᱤ ᱪᱮᱦᱨᱟ ᱧᱮᱞ ᱠᱚᱜ ᱠᱮᱭᱟ᱾ ᱵᱞᱩ ᱟᱜ ᱛᱮᱫᱚ ᱟᱹᱰᱤ ᱪᱮᱦᱨᱟ ᱧᱮᱞᱚᱜᱼᱟ, ᱵᱞᱩ ᱟᱜ ᱛᱮ᱾ ᱵᱩᱡᱽ? ᱛᱚ ᱵᱷᱟᱜᱮ ᱢᱚᱡᱽ ᱜᱮ᱾ ᱟᱨ ᱦᱟᱱᱮ ᱦᱟᱸᱰᱮ ᱟᱞᱮ ᱨᱮᱱ ᱢᱤᱭᱩ ᱧᱩ ᱠᱟᱫᱟᱭ ᱛᱚᱣᱟ, ᱟᱨ ᱪᱮᱫᱠᱟ ᱜᱤᱛᱤᱡ ᱵᱟᱲᱟᱭ ᱠᱟᱱᱟᱭ ᱱᱩᱭ᱾ ᱟᱨ ᱦᱟᱱᱮ ᱦᱟᱸᱰᱮ ᱱᱩᱠᱤᱱ ᱥᱩᱠᱨᱤ, ᱮᱠᱫᱚᱢ ᱱᱩᱠᱤᱱ ᱠᱤᱱ ᱠᱷᱮᱞᱳᱜ ᱠᱟᱱ ᱛᱟᱦᱮᱸ ᱱᱚᱰᱮ᱾ ᱜᱩᱱᱩ᱾ ᱛᱮ ᱡᱤᱭᱟᱹᱛ ᱠᱟᱱᱟ᱾